ᱥᱟᱱᱟᱢ ᱠᱚᱜᱮ ᱟᱹᱞᱤᱧᱟᱜ ᱥᱟᱹᱜᱩᱱ ᱡᱚᱦᱟᱨ᱾ ᱟᱹᱞᱤᱧ ᱜᱮ ᱢᱟᱥᱴᱟᱨ ᱱᱤᱢᱟᱹᱭ ᱠᱤᱥᱠᱩ, life change motivational and speaker᱾ ᱜᱟᱛᱮ ᱠᱚ ᱟᱨ ᱵᱚᱭᱦᱟ ᱢᱤᱥᱤ ᱠᱚ, ᱛᱮᱦᱮᱧᱟᱜ ᱵᱷᱤᱰᱤᱭᱳ ᱫᱚ ᱟᱹᱰᱤ ᱞᱟᱹᱠᱛᱤᱭᱟᱱᱟᱝ ᱟᱨ ᱜᱩᱨᱩᱛᱛᱚᱯᱩᱨᱱᱚ ᱵᱷᱤᱰᱤᱭᱳ ᱠᱟᱱᱟ᱾ ᱱᱚᱣᱟ ᱵᱷᱤᱰᱤᱭᱳ ᱡᱟᱦᱟᱸᱭ ᱠᱚ ᱵᱟᱝ ᱵᱚᱱ ᱧᱮᱞ ᱯᱩᱨᱟᱹᱣᱟ, ᱮᱱᱠᱷᱟᱱ ᱦᱩᱭᱮᱛᱚ ᱡᱤᱵᱚᱱ ᱨᱮᱱᱟᱜ ᱟᱹᱰᱤ ᱢᱟᱨᱟᱝ ᱥᱚᱢᱚᱭ ᱵᱟᱝ ᱚᱠᱛᱚ ᱟᱯᱮ ᱯᱮ ᱦᱚᱨᱟ ᱛᱟᱵᱚᱱᱟ᱾ ᱛᱚᱵᱮ ᱵᱷᱤᱰᱤᱭᱳ ᱵᱟᱝ ᱥᱠᱤᱯ ᱠᱟᱛᱮ ᱯᱷᱮᱰᱟᱛ ᱠᱷᱚᱱ ᱢᱩᱪᱟᱹᱫ ᱧᱮᱞ ᱨᱮᱱᱟᱜ ᱪᱮᱥᱴᱟᱭ ᱛᱟᱵᱚᱱ ᱯᱮ᱾ ᱥᱤᱨᱡᱚᱱᱤᱭᱟᱹ ᱟᱵᱚ ᱱᱚᱣᱟ ᱫᱷᱟᱹᱨᱛᱤ ᱯᱩᱨᱤ ᱨᱮ ᱥᱟᱱᱟᱢ ᱡᱤᱵᱽ ᱡᱟᱱᱣᱟ, ᱪᱮᱬᱮ ᱪᱤᱯᱨᱩ ᱠᱷᱚᱱ ᱟᱵᱚ ᱫᱚ ᱢᱤᱫ ᱞᱟᱥᱮᱨ ᱦᱟᱛᱟᱝ ᱮ ᱮᱢ ᱟᱠᱟᱣᱟᱫ ᱵᱚᱱᱟ᱾ ᱢᱮᱱᱫᱚ ᱵᱩᱜᱤ ᱵᱟᱹᱲᱤᱡ ᱵᱤᱪᱟᱹᱨ, ᱦᱟᱹᱱ ᱞᱟᱵᱷ, ᱛᱟᱭᱚᱢ ᱢᱟᱲᱟᱝ ᱩᱭᱦᱟᱹᱨ ᱵᱷᱟᱵᱽᱱᱟ ᱞᱟᱹᱜᱤᱫ ᱵᱩᱫᱷᱤ ᱫᱤᱥᱟᱹ ᱮᱴᱟᱜ ᱡᱤᱵᱽ ᱠᱚᱨᱮ ᱠᱷᱚᱱ ᱥᱚᱨᱮᱥ ᱜᱮ ᱠᱷᱚᱸᱡᱟ ᱟᱠᱟᱫ ᱵᱚᱱᱟᱭ᱾ ᱚᱱᱟᱛᱮ ᱟᱹᱜᱤᱞ ᱦᱟᱯᱲᱟᱢ ᱠᱚᱠᱚ ᱢᱮᱱᱟ ᱟᱨ ᱵᱟᱝ ᱜᱮᱭᱟᱱᱤ ᱯᱚᱱᱰᱤᱛ ᱠᱚᱠᱚ ᱢᱮᱱᱟ, ᱢᱟᱹᱱᱢᱤ ᱡᱚᱱᱚᱢ ᱫᱚ ᱫᱮᱵ ᱫᱮᱵᱟᱱᱤ ᱠᱚᱣᱟᱜ ᱢᱤᱫ ᱥᱚᱨᱮᱥ ᱡᱚᱱᱚᱢ ᱠᱟᱱᱟ᱾ ᱛᱮᱦᱮᱧ ᱵᱤᱧ ᱠᱤᱫᱤᱧ, ᱦᱟᱹᱠᱩ ᱨᱚᱴᱮ, ᱦᱟᱹᱛᱤ ᱛᱟᱹᱨᱩᱵ, ᱥᱟᱱᱟᱢ ᱠᱚᱣᱟᱜ ᱦᱚᱲᱢᱚ ᱨᱮᱜᱮ ᱵᱷᱚᱜᱚᱵᱟᱱ ᱵᱟᱝ ᱥᱤᱨᱡᱚᱱᱤᱭᱟᱹ ᱦᱟᱜ ᱢᱤᱫ ᱚᱝᱥᱚ ᱵᱟᱝ ᱟᱛᱢᱟ ᱢᱮᱱᱟᱜᱼᱟ᱾ ᱠᱤᱱᱛᱩ ᱚᱱᱟ ᱠᱷᱚᱱ ᱦᱚᱸ ᱥᱚᱨᱮᱥ ᱚᱝᱥᱚ ᱟᱨ ᱟᱛᱢᱟ ᱫᱚ ᱟᱵᱚ ᱢᱟᱹᱱᱢᱤ ᱴᱷᱮᱱ ᱢᱮᱱᱟᱜᱼᱟ᱾ ᱛᱚᱵᱮ ᱛᱮᱦᱮᱧ ᱫᱚ ᱚᱱᱟ ᱢᱟᱹᱱᱢᱤ ᱡᱤᱵᱚᱱ ᱠᱟᱲᱚ ᱨᱮᱱᱟᱜ ᱯᱩᱱᱭᱟᱹ ᱦᱟᱹᱴᱤᱧ ᱟᱯᱮ ᱠᱚᱞᱤᱧ ᱥᱚᱫᱚᱨ ᱟᱯᱮ ᱠᱟᱱ ᱛᱟᱵᱚᱱᱟ᱾ ᱚᱱᱟ ᱯᱩᱱᱭᱟᱹ ᱦᱟᱹᱴᱤᱧ ᱵᱷᱟᱹᱜᱤ ᱴᱷᱤᱠ ᱯᱮ ᱵᱩᱡᱷᱟᱹᱣᱟ᱾ ᱵᱩᱡᱷᱟᱹᱣ ᱵᱟᱰᱟᱭ ᱛᱟᱭᱚᱢ ᱟᱯᱮᱭᱟᱜ ᱡᱤᱵᱚᱱ ᱨᱮ ᱚᱱᱟ ᱡᱚᱛᱷᱟᱛ ᱞᱮᱠᱟᱛᱮ ᱯᱮ ᱩᱯᱚᱡᱳᱜᱟ᱾ ᱟᱨ ᱡᱚᱛᱷᱟᱛ ᱞᱮᱠᱟᱛᱮ ᱯᱮ ᱩᱯᱚᱡᱳᱜᱽ ᱞᱮᱠᱷᱟᱱ ᱟᱯᱮᱭᱟᱜ ᱡᱤᱵᱚᱱ ᱠᱟᱲᱚ ᱟᱨ ᱵᱟᱝ ᱵᱷᱚᱵᱤᱥᱥᱚᱛ ᱞᱟᱭᱤᱯᱷ ᱱᱤᱦᱟᱹᱛᱤ ᱥᱩᱠ ᱥᱟᱱᱛᱤ ᱨᱮ ᱠᱚᱴᱟᱜᱼᱟ᱾ ᱡᱤᱵᱚᱱ ᱨᱮᱱᱟᱜ ᱯᱨᱚᱛᱷᱚᱢ ᱦᱟᱹᱴᱤᱧ, 0 ᱠᱷᱚᱱ 20 ᱩᱢᱮᱨ, ᱢᱮᱱᱫᱚ 0 ᱠᱷᱚᱱ 20 ᱵᱚᱭᱚᱥ᱾ ᱱᱚᱣᱟ ᱥᱚᱢᱚᱭ ᱫᱚ ᱠᱩᱥᱤ ᱨᱟᱹᱥᱠᱟᱹ, ᱮᱱᱮᱡ ᱥᱮᱨᱮᱧ, ᱜᱟᱛᱮ ᱜᱟᱯᱟᱛᱮ ᱟᱨ ᱚᱞᱚᱜ ᱯᱟᱲᱦᱟᱜ ᱛᱮ ᱠᱷᱟᱸᱰᱟᱜᱼᱟ᱾ ᱛᱚᱵᱮ ᱱᱚᱣᱟ ᱵᱮᱲᱟ ᱨᱮ ᱟᱵᱚ ᱵᱷᱟᱹᱜᱤ ᱯᱷᱟᱣᱩᱱᱰᱮᱥᱚᱱ ᱵᱮᱱᱟᱣ ᱦᱩᱭ ᱟᱵᱚᱱᱟ᱾ ᱟᱭᱳ ᱵᱟᱵᱟ ᱠᱚ, ᱡᱩᱫᱤ ᱱᱚᱣᱟ ᱟᱹᱞᱤᱧᱟᱜ ᱵᱷᱤᱰᱤᱭᱳ ᱯᱮ ᱧᱮᱞᱮᱜᱼᱟ, ᱛᱚᱵᱮ ᱱᱚᱣᱟ ᱜᱮ ᱦᱩᱭᱩᱜ ᱠᱟᱱᱟ ᱜᱤᱫᱽᱨᱟᱹ ᱠᱚᱣᱟᱜ ᱯᱨᱚᱛᱷᱚᱢ ᱯᱷᱟᱣᱩᱱᱰᱮᱥᱚᱱ ᱵᱮᱱᱟᱣ ᱨᱮᱱᱟᱜ ᱯᱨᱚᱛᱷᱚᱢ ᱯᱟᱦᱪᱚ᱾ ᱱᱚᱰᱮ ᱜᱮ ᱟᱵᱚ ᱜᱤᱫᱽᱨᱟᱹ ᱠᱚᱣᱟᱜ ᱯᱷᱟᱣᱩᱱᱰᱮᱥᱚᱱ ᱵᱷᱟᱹᱜᱤ ᱞᱮᱠᱟᱛᱮ ᱵᱮᱱᱟᱣ ᱦᱩᱭ ᱟᱵᱚᱱᱟ᱾ ᱟᱨ ᱱᱚᱣᱟ ᱯᱷᱟᱣᱩᱱᱰᱮᱥᱚᱱ ᱵᱮᱱᱟᱣ ᱨᱮ ᱡᱩᱫᱤ ᱵᱚᱱ ᱚᱵᱚᱦᱮᱲᱟᱭᱟ ᱟᱨ ᱵᱚᱱ ᱜᱟᱹᱞᱛᱤᱭᱟ, ᱮᱱᱠᱷᱟᱱ ᱜᱤᱫᱽᱨᱟᱹ ᱠᱚᱣᱟᱜ ᱛᱟᱲᱟᱢ ᱰᱟᱦᱟᱨ ᱟᱜᱟᱢ ᱫᱤᱱ ᱨᱮᱫᱚ ᱢᱟᱹᱞᱪᱟᱹᱜ ᱛᱟᱠᱚᱣᱟ᱾ ᱛᱚᱵᱮ 0 ᱠᱷᱚᱱ 20 ᱮᱡᱽ ᱨᱤᱱ ᱡᱩᱫᱤ ᱠᱚᱲᱟ ᱠᱩᱲᱤ ᱜᱤᱫᱽᱨᱟᱹ ᱠᱚ ᱟᱹᱞᱤᱧᱟᱜ ᱵᱷᱤᱰᱤᱭᱳ ᱯᱮ ᱧᱮᱞᱮᱜᱼᱟ, ᱮᱱᱠᱷᱟᱱ ᱵᱟᱰᱟᱭ ᱛᱟᱵᱚᱱ ᱯᱮ, ᱱᱚᱣᱟ ᱩᱢᱮᱨ ᱨᱮᱜᱮ ᱟᱯᱮ ᱵᱷᱟᱹᱜᱤ ᱞᱮᱠᱟ ᱚᱞᱚᱜ ᱯᱟᱲᱦᱟᱜ ᱦᱩᱭ ᱟᱯᱮᱭᱟ, ᱵᱷᱟᱹᱜᱤ ᱞᱮᱠᱟ ᱜᱮᱭᱟᱱ ᱟᱨᱡᱟᱣ ᱦᱩᱭ ᱟᱯᱮᱭᱟ ᱮᱱᱠᱷᱟᱱ ᱟᱯᱮᱭᱟᱜ ᱵᱷᱚᱵᱤᱥᱥᱚᱛ ᱞᱟᱭᱤᱯᱷ ᱱᱤᱦᱟᱹᱛᱤ ᱱᱚᱰᱮ ᱠᱷᱚᱱ ᱜᱮ ᱥᱚᱨᱮᱥ ᱵᱮᱱᱟᱜᱼᱟ ᱢᱮᱱᱛᱮ ᱟᱹᱞᱤᱧ ᱞᱤᱧ ᱢᱮᱱᱮᱫᱼᱟ᱾ ᱤᱱᱟᱹ ᱯᱚᱨᱮ 20 ᱠᱷᱚᱱ 40 ᱩᱢᱮᱨ᱾ ᱱᱚᱣᱟ ᱩᱢᱮᱨ ᱫᱚ ᱥᱟᱹᱨᱫᱤ ᱡᱩᱣᱟᱹᱱ ᱚᱠᱛᱚ ᱠᱟᱱᱟ᱾ ᱱᱚᱣᱟ ᱩᱢᱮᱨ ᱨᱮᱜᱮ ᱯᱨᱟᱭ 99 ᱵᱷᱟᱜᱽ ᱦᱚᱲ ᱡᱩᱨᱤ ᱡᱚᱛᱟᱜ ᱟᱠᱚ ᱟᱨ ᱵᱟᱝ ᱠᱚ ᱛᱤᱨᱤ ᱯᱩᱨᱩᱥᱚᱜᱼᱟ᱾ ᱛᱚᱵᱮ ᱱᱚᱣᱟ ᱚᱠᱛᱚ ᱨᱮᱜᱮ ᱢᱮᱱᱟᱜᱼᱟ ᱥᱟᱨᱵᱷᱤᱥ, ᱡᱟᱦᱟᱸ ᱵᱚᱱ ᱢᱮᱛᱟᱜ ᱠᱟᱱᱟ ᱪᱟᱹᱠᱨᱤ ᱵᱟᱹᱠᱨᱤ ᱥᱚᱢᱚᱭ, ᱵᱤᱡᱽᱱᱮᱥ, ᱡᱟᱦᱟᱸ ᱵᱚᱱ ᱢᱮᱛᱟᱜ ᱠᱟᱱᱟ ᱯᱷᱮᱨ ᱵᱮᱯᱟᱨ ᱨᱮᱱᱟᱜ ᱠᱟᱛᱷᱟ, ᱟᱨ ᱱᱟᱱᱟ ᱦᱩᱱᱟᱹᱨ ᱫᱷᱚᱱᱫᱟ ᱟᱯᱱᱟᱨ ᱞᱟᱹᱜᱤᱫ ᱵᱮᱲᱟ ᱠᱟᱱᱟ ᱱᱚᱣᱟ ᱜᱮ, ᱡᱟᱦᱟᱸ ᱟᱵᱚ ᱴᱟᱠᱟ ᱯᱩᱭᱥᱟᱹ ᱠᱟᱢᱟᱣ ᱨᱮᱱᱟᱜ ᱯᱷᱟᱥᱴ ᱯᱟᱦᱪᱚ ᱵᱚ ᱢᱮᱛᱟᱜᱼᱟ᱾ ᱱᱚᱣᱟ ᱚᱠᱛᱚ ᱦᱚᱸ ᱟᱹᱰᱤ ᱜᱩᱨᱩᱛᱛᱚᱯᱩᱨᱱᱚᱣᱟᱱ ᱜᱮᱭᱟ᱾ ᱱᱚᱣᱟ ᱚᱠᱛᱚ ᱦᱚᱸ ᱡᱩᱫᱤ ᱯᱚᱞᱚᱢ ᱯᱟᱨᱚᱢ ᱦᱚᱪᱚᱭᱟᱵᱚᱱ, ᱮᱱᱠᱷᱟᱱ ᱟᱵᱚᱣᱟᱜ ᱡᱤᱵᱚᱱ ᱨᱮᱱᱟᱜ ᱪᱚᱞᱟᱯᱚᱛᱚ ᱟᱨ ᱵᱟᱝ ᱛᱟᱲᱟᱢ ᱰᱟᱦᱟᱨ ᱨᱮ ᱟᱹᱰᱤ ᱟᱹᱰᱤ ᱥᱚᱢᱚᱥᱥᱟ ᱛᱟᱦᱮᱱ ᱛᱟᱵᱚᱱᱟ᱾ ᱛᱚᱵᱮ ᱜᱟᱛᱮ ᱠᱚ ᱟᱨ ᱵᱚᱭᱦᱟ ᱢᱤᱥᱤ ᱠᱚ, ᱟᱯᱮ ᱜᱮ ᱪᱚᱭᱮᱥ ᱛᱟᱵᱚᱱ ᱯᱮ, ᱯᱷᱟᱥᱴ ᱚᱠᱟ ᱛᱟᱵᱚᱱ ᱞᱟᱹᱠᱛᱤ, ᱢᱮᱨᱮᱡᱽ, ᱥᱟᱨᱵᱷᱤᱥ, ᱵᱤᱡᱽᱱᱮᱥ ᱥᱮ ᱥᱮᱞᱯᱷ ᱤᱱᱰᱤᱯᱮᱱᱰᱮᱱᱴ ᱵᱷᱮᱞᱩᱮᱵᱚᱞ ᱣᱟᱨᱠ᱾ ᱤᱱᱟᱹ ᱛᱟᱭᱚᱢ ᱛᱟᱦᱮᱸᱭᱮᱱᱟ 40 ᱠᱷᱚᱱ 60 ᱩᱢᱮᱨ᱾ ᱱᱚᱰᱮ ᱫᱚ ᱦᱤᱡᱩᱜᱼᱟ ᱜᱤᱫᱽᱨᱟᱹ ᱠᱚᱣᱟᱜ ᱯᱷᱟᱣᱩᱱᱰᱮᱥᱚᱱ ᱛᱮᱭᱟᱨ, ᱜᱤᱫᱽᱨᱟᱹ ᱠᱚᱣᱟᱜ ᱦᱟᱭᱟᱨ ᱮᱡᱩᱠᱮᱥᱚᱱ, ᱴᱳᱴᱟᱞ ᱯᱷᱮᱢᱤᱞᱤ ᱨᱮᱱᱟᱜ ᱵᱷᱚᱨᱚᱱ ᱯᱳᱥᱚᱱ᱾ ᱢᱮᱱᱫᱚ ᱤᱱᱟᱹ ᱛᱮᱫᱚ ᱟᱵᱚ ᱵᱚᱱ ᱥᱚᱝᱥᱟᱨ ᱠᱟᱜᱼᱟ᱾ ᱥᱚᱝᱥᱟᱨ ᱨᱮᱱᱟᱜ ᱥᱟᱱᱟᱢᱟᱜ ᱵᱷᱟᱨᱚ ᱟᱵᱚ ᱜᱚᱜ ᱛᱮ ᱦᱩᱭ ᱟᱵᱚᱱᱟ᱾ ᱛᱚᱵᱮ ᱱᱚᱣᱟ ᱠᱚᱦᱚᱸ ᱴᱷᱤᱠ ᱵᱷᱟᱵᱽ ᱨᱮ ᱛᱩᱞᱟᱹᱣ ᱜᱟᱱᱚᱜᱼᱟ, ᱡᱩᱫᱤ 20 ᱠᱷᱚᱱ 40 ᱩᱢᱮᱨ ᱨᱮ ᱟᱵᱚ ᱡᱩᱫᱤ ᱡᱚᱛᱷᱟᱛ ᱰᱤᱥᱤᱥᱚᱱ ᱵᱚᱱ ᱦᱟᱛᱟᱣ ᱠᱟᱜᱼᱟ᱾ ᱟᱨ ᱵᱟᱝᱠᱷᱟᱱ ᱱᱮᱭᱟᱣ ᱠᱟᱹᱣᱡᱟᱹᱣ ᱛᱟᱯᱟᱢ ᱠᱷᱟᱹᱯᱟᱹᱨᱤ ᱪᱷᱟᱲᱟ ᱱᱚᱰᱮ ᱫᱚ ᱪᱮᱫ ᱦᱚᱸ ᱵᱟᱝ ᱧᱟᱢᱚᱜᱼᱟ᱾ ᱤᱱᱟᱹ ᱯᱚᱨᱮ ᱵᱟᱹᱠᱤ ᱛᱟᱦᱮᱸᱭᱮᱱᱟ 60 ᱠᱷᱚᱱ 80 ᱩᱢᱮᱨ᱾ ᱤᱱᱟᱹᱜ ᱛᱮᱫᱚ ᱡᱚᱛᱚ ᱜᱮ ᱱᱟᱦᱟᱜ ᱵᱚᱱ ᱦᱟᱲᱟᱢᱚᱜᱼᱟ ᱟᱨ ᱵᱟᱝ ᱵᱚᱱ ᱵᱩᱲᱦᱤᱜᱼᱟ᱾ ᱪᱟᱹᱠᱨᱤ ᱵᱟᱹᱠᱨᱤ ᱠᱷᱚᱱ ᱦᱚᱸᱵᱚᱱ ᱨᱤᱴᱟᱭᱟᱨᱚᱜᱼᱟ᱾ ᱛᱚᱵᱮ ᱱᱚᱣᱟ ᱵᱟᱹᱠᱤ ᱡᱤᱵᱚᱱ ᱥᱩᱥᱟᱹᱨ ᱛᱮ ᱠᱷᱟᱸᱰᱟᱣ ᱜᱟᱱᱚᱜᱼᱟ, ᱡᱩᱫᱤ ᱯᱷᱟᱥᱴ, ᱥᱮᱠᱮᱱᱰ, ᱛᱷᱟᱨᱰ ᱫᱷᱟᱯ ᱨᱮᱱᱟᱜ ᱡᱟᱦᱟᱸ ᱛᱟᱵᱚᱱ ᱰᱤᱥᱤᱥᱚᱱ ᱡᱚᱛᱷᱟᱛ ᱨᱮᱵᱚᱱ ᱦᱟᱛᱟᱣ ᱠᱟᱜᱼᱟ, ᱟᱨ ᱵᱟᱝ ᱚᱱᱟ ᱥᱚᱢᱚᱭ ᱨᱮᱱᱟᱜ ᱡᱟᱦᱟᱸ ᱛᱟᱵᱚᱱ ᱠᱟᱹᱢᱤ ᱴᱷᱤᱠ ᱨᱮᱵᱚᱱ ᱛᱩᱞᱟᱹᱣ ᱟᱠᱟᱜᱼᱟ, ᱮᱱᱠᱷᱟᱱ ᱱᱟᱯᱟᱭ ᱛᱮᱜᱮ ᱦᱟᱸᱜ ᱵᱟᱹᱠᱤ ᱡᱤᱵᱚᱱ ᱫᱚ ᱪᱟᱞᱟᱜ ᱛᱟᱵᱚᱱᱟ᱾ ᱟᱨ ᱵᱟᱝᱠᱷᱟᱱ ᱫᱩᱠ ᱠᱚᱥᱴᱚ ᱛᱮ ᱢᱩᱪᱟᱹᱫ ᱡᱤᱵᱚᱱ ᱫᱚ ᱵᱤᱛᱟᱹᱣ ᱛᱮ ᱦᱩᱭ ᱟᱵᱚᱱᱟ᱾ ᱛᱚᱵᱮ ᱜᱟᱛᱮ ᱠᱚ ᱟᱨ ᱵᱚᱭᱦᱟ ᱢᱤᱥᱤ ᱠᱚ, ᱱᱚᱣᱟ ᱵᱷᱤᱰᱤᱭᱳ ᱨᱮᱱᱟᱜ ᱠᱟᱛᱷᱟ ᱯᱟᱞᱮ ᱥᱟᱱᱟᱢ ᱠᱚᱯᱮ ᱵᱟᱰᱟᱭ ᱵᱩᱡᱷᱟᱹᱣ ᱟᱠᱟᱫ ᱛᱟᱵᱚᱱᱟ᱾ ᱛᱚᱵᱮ ᱪᱮᱫ ᱞᱮᱠᱟ ᱯᱮ ᱵᱩᱡᱷᱟᱹᱣ ᱠᱮᱜᱼᱟ? ᱠᱚᱢᱮᱱᱴ ᱥᱮᱠᱥᱚᱱ ᱨᱮ ᱥᱮᱱ ᱠᱟᱛᱮ ᱠᱚᱢᱮᱱᱴ ᱠᱟᱛᱮ ᱯᱮ ᱵᱟᱰᱟᱭ ᱦᱚᱪᱚ ᱞᱤᱧᱟ᱾ ᱟᱨ ᱵᱷᱤᱰᱤᱭᱳ ᱫᱚ ᱱᱤᱦᱟᱹᱛ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱟᱦᱟᱸᱭ ᱠᱚ ᱯᱩᱭᱞᱩ ᱛᱮ ᱟᱹᱞᱤᱧᱟᱜ ᱪᱮᱱᱮᱞ ᱯᱮ ᱵᱷᱤᱡᱤᱴ ᱠᱟᱜᱼᱟ, ᱮᱱᱠᱷᱟᱱ ᱪᱮᱱᱮᱞ ᱥᱟᱵᱥᱠᱨᱟᱭᱤᱵ ᱥᱟᱶᱛᱮ ᱚᱞ ᱱᱳᱴᱤᱯᱷᱤᱠᱮᱥᱚᱱ ᱜᱷᱚᱱᱴᱤ ᱵᱟᱡᱟᱣ ᱛᱟᱵᱚᱱ ᱯᱮ, ᱡᱟᱦᱟᱸ ᱫᱣᱟᱨᱟ ᱟᱹᱞᱤᱧᱟᱜ ᱱᱟᱣᱟ ᱱᱟᱣᱟ ᱵᱷᱤᱰᱤᱭᱳ ᱨᱮᱱᱟᱜ ᱱᱳᱴᱤᱯᱷᱤᱠᱮᱥᱚᱱ ᱟᱯᱮ ᱯᱮ ᱧᱟᱢᱟ ᱟᱨ ᱯᱩᱭᱞᱩ ᱛᱮᱯᱮ ᱧᱮᱞ ᱫᱟᱲᱮᱭᱟᱜ ᱛᱟᱵᱚᱱᱟ᱾ ᱛᱚᱵᱮ ᱴᱷᱤᱠ ᱜᱮᱭᱟ, ᱛᱮᱦᱮᱧ ᱞᱟᱹᱜᱤᱫ ᱛᱮᱫᱚ ᱵᱤᱫᱟᱹᱭ ᱮᱢᱟᱞᱤᱧ ᱯᱮ᱾ ᱟᱯᱮ ᱥᱟᱞᱟᱜ ᱫᱩᱥᱨᱟᱹ ᱧᱮᱯᱮᱞ ᱧᱟᱯᱟᱢ ᱨᱚᱯᱚᱲ ᱦᱩᱭᱩᱜᱼᱟ ᱟᱹᱞᱤᱧᱟᱜ ᱱᱮᱠᱥᱴ ᱵᱷᱤᱰᱤᱭᱳ ᱥᱟᱶᱛᱮ᱾ ᱢᱟ ᱛᱚᱵᱮ, ᱵᱟᱭ ᱵᱟᱭ᱾